ᱟᱨ ᱱᱚᱜᱼᱚᱭ ᱱᱚᱣᱟᱴᱟᱜ ᱨᱮᱱᱟᱜ, ᱱᱚᱜᱼᱚᱭ ᱱᱤᱭᱟᱹ ᱵᱤᱞᱤ ᱠᱟᱱ ᱜᱟᱛᱮ ᱠᱚ, ᱵᱷᱚᱨᱟᱣ ᱦᱟᱛᱟᱲ ᱠᱟᱜ ᱢᱮ᱾ ᱛᱮᱦᱮᱧ ᱫᱚᱞᱮ ᱪᱟᱞᱟᱜ ᱠᱟᱱᱟ ᱜᱟᱛᱮ ᱠᱚ ᱜᱚᱰᱰᱟ ᱛᱮ, ᱟᱨ ᱟᱨᱦᱚᱸ ᱱᱟᱦᱟᱜ ᱚᱱᱠᱟ ᱜᱮᱞᱮ ᱦᱤᱡᱩᱜᱼᱟ᱾ ᱱᱤᱛᱚᱜ ᱟᱭᱢᱟ ᱰᱷᱮᱨ ᱢᱟᱛᱠᱚᱢ ᱵᱤᱞᱤ ᱞᱮ ᱟᱹᱜᱩ ᱠᱮᱫᱟ᱾ ᱟᱨ ᱵᱤᱴᱤ ᱫᱚ ᱢᱟᱸᱫᱟ ᱧᱟᱢ ᱠᱮᱫᱮᱭᱟ ᱟᱹᱭᱩᱵ ᱠᱷᱚᱡ, ᱠᱷᱩᱜ ᱫᱟᱭ, ᱢᱟᱸᱫᱟ ᱧᱟᱢ ᱠᱮᱫᱮᱭᱟ ᱟᱨ ᱫᱟᱜ ᱜᱮ ᱥᱩᱱᱩᱡ ᱡᱚᱨᱚᱜ ᱠᱟᱱ ᱛᱟᱭᱟ᱾ ᱞᱟᱦᱟ ᱢᱟᱪᱷᱟ ᱦᱚᱸᱭ ᱢᱟᱸᱫᱟᱭᱮᱱᱟ, ᱠᱷᱟᱹᱞᱤ ᱵᱟᱨ ᱵᱟᱨᱮ ᱢᱟᱸᱫᱟᱜ ᱠᱟᱱᱟ᱾ ᱟᱹᱰᱤ ᱵᱟᱨ, ᱢᱚᱛᱞᱚᱵ ᱛᱟᱵᱤᱭᱚᱛ ᱠᱷᱟᱨᱟᱯᱚᱜ ᱠᱟᱱ ᱛᱟᱭᱟ ᱵᱟᱨ ᱵᱟᱨ, ᱟᱹᱰᱤ ᱠᱷᱟᱨᱟᱯ᱾ ᱵᱟᱨ ᱵᱟᱨ ᱛᱟᱵᱤᱭᱚᱛ ᱠᱷᱟᱨᱟᱯᱚᱜ ᱠᱟᱱ ᱛᱟᱭᱟ᱾ ᱩᱱᱤ ᱥᱩᱱᱩᱢ ᱱᱤᱛᱚᱜ ᱜᱮᱧ ᱚᱡᱚᱜ ᱟᱫᱮᱭᱟ, ᱨᱟᱹᱥᱩᱱ ᱥᱩᱱᱩᱢ ᱠᱚ᱾ ᱟᱹᱭᱩᱵ ᱫᱚ ᱧᱤᱫᱟᱹ ᱠᱷᱚᱡ ᱚᱱᱠᱟᱭᱮᱱᱟ, ᱡᱟᱹᱯᱤᱫ ᱮᱵᱷᱮᱱ ᱟᱹᱰᱤ ᱧᱤᱫᱟᱹ ᱛᱚ ᱠᱷᱩᱜ ᱤᱧ ᱟᱹᱭᱠᱟᱹᱣ ᱫᱤ ᱠᱟᱱᱟ ᱟᱨ ᱢᱟᱸᱫᱟ ᱛᱚ ᱵᱟᱨ ᱵᱟᱨᱮ ᱢᱟᱸᱫᱟᱜ ᱠᱟᱱᱟ, ᱪᱮᱠᱟᱭ ᱞᱟᱹᱜᱤᱫ ᱵᱩᱡᱷᱟᱹᱣ ᱜᱮ ᱵᱟᱝ᱾ ᱟᱨ ᱚᱲᱟᱜ ᱞᱮ ᱦᱮᱡ ᱠᱟᱱᱟ ᱚᱱᱠᱟ᱾ ᱢᱟᱫᱟᱨᱜᱚᱢ ᱵᱤᱞᱤ ᱠᱚᱞᱮ ᱡᱚᱢ ᱠᱮᱫᱟ᱾ ᱢᱟᱫᱟᱨᱜᱚᱢ ᱱᱩᱭ ᱢᱟᱸᱫᱟ ᱧᱟᱢ ᱠᱮᱫᱮ ᱛᱮ ᱚᱱᱟᱛᱮ ᱡᱟᱹᱥᱛᱤ ᱵᱟᱹᱧ ᱡᱚᱢ ᱫᱟᱲᱮᱭᱟᱜᱼᱟ ᱤᱧ ᱫᱚ᱾ ᱫᱟᱬᱟ ᱵᱟᱲᱟᱭ ᱠᱟᱱ ᱛᱟᱞᱮᱭᱟ᱾ ᱢᱟᱪᱷᱮ ᱦᱮᱞᱳᱭ ᱢᱮ᱾ ᱚᱠᱚᱭ ᱯᱮᱱᱴ ᱠᱚ ᱦᱚᱨᱚᱜ ᱠᱟᱫᱮᱭᱟ? ᱦᱚ, ᱩᱱᱤᱭᱟᱜ ᱠᱟᱱᱟ᱾ ᱟᱫᱚ ᱱᱚᱸᱰᱮ ᱜᱮ ᱦᱮᱱᱟᱭ ᱛᱮ ᱞᱟᱹᱴᱩᱭ᱾ ᱤᱥ, ᱡᱚᱦᱟᱨᱮᱫ ᱠᱟᱱ ᱛᱟᱞᱮᱭᱟ ᱠᱟᱹᱴᱤᱡ ᱫᱟᱫᱟ᱾ ᱦᱮᱸ, ᱩᱱᱤ ᱥᱤᱢ ᱫᱚ ᱨᱩᱣᱟᱹᱜ ᱠᱟᱱᱟ ᱪᱚ ᱪᱤᱠᱟᱹᱜ ᱠᱟᱱ ᱪᱚᱭ᱾ ᱦᱟᱹᱱᱤ ᱥᱤᱢ ᱪᱮᱫᱟᱜ ᱚᱱᱠᱟ ᱵᱟᱲᱟᱭ ᱠᱟᱱᱟ ᱩᱱᱤ ᱥᱤᱢ? ᱱᱩᱭ ᱫᱚ ᱠᱟᱨᱚᱱ ᱟᱠᱟᱱᱟ᱾ ᱩᱱᱠᱩ ᱠᱟᱱᱟᱭ᱾ ᱚᱱᱠᱟ ᱠᱷᱟᱱ ᱢᱟᱞᱮ ᱡᱚᱢ ᱠᱮᱫ ᱜᱮ᱾ ᱵᱟᱝ ᱨᱩᱣᱟᱹᱲ ᱢᱟᱭᱟᱢ ᱟᱸᱡᱮᱫ ᱠᱟᱱ ᱛᱟᱭᱟ᱾ ᱦᱮᱸ, ᱟᱫᱚ ᱚᱱᱟ ᱥᱤᱢ ᱨᱩᱣᱟᱹᱜ ᱥᱮ ᱤᱭᱟᱹ ᱠᱚ ᱨᱟᱱ ᱠᱚ ᱤᱭᱟᱹ ᱮᱨ ᱠᱚ ᱪᱮᱫ ᱞᱮᱠᱟ ᱪᱚ, ᱦᱮᱸ? ᱠᱷᱟᱹᱡᱟᱹᱲᱤ ᱡᱚᱢ ᱫᱟ ᱱᱩᱭ ᱫᱚ ᱟᱥᱮᱱ ᱟᱥᱮᱱ ᱛᱮ, ᱯᱞᱟᱥᱴᱤᱠ ᱨᱮ ᱵᱷᱚᱨᱟᱣ ᱴᱷᱤᱠ ᱠᱟᱛᱮ, ᱦᱮᱸ᱾ ᱟᱫᱚ ᱱᱚᱣᱟ ᱠᱚ ᱦᱟᱞᱟᱝ ᱥᱟᱢᱴᱟᱣ ᱠᱟᱛᱮ ᱱᱚᱣᱟ ᱫᱚ ᱵᱟᱦᱟ ᱫᱟᱨᱮ ᱛᱟᱦᱮᱸ ᱠᱟᱱᱟ ᱩᱱ ᱡᱚᱠᱷᱟᱡ, ᱟᱫᱚ ᱚᱱᱟ ᱡᱷᱩᱲᱟᱹᱣ ᱥᱟᱯᱷᱟ ᱠᱮᱫᱟ, ᱦᱮᱸᱥᱮ ᱠᱮᱫᱟ, ᱟᱹᱰᱤ ᱢᱚᱡᱽ ᱱᱤᱛᱚᱜ ᱫᱚ ᱛᱚᱞ ᱥᱟᱢᱴᱟᱣ ᱜᱮ ᱧᱮᱞ ᱮᱱᱟ᱾ ᱛᱚᱞ ᱥᱟᱢᱴᱟᱣ ᱤᱭᱟᱹ ᱫᱚ ᱦᱮᱸ, ᱠᱷᱩᱱᱴᱤ ᱠᱚ ᱡᱚᱱᱰᱨᱟ ᱠᱷᱟᱹᱰᱤ ᱠᱚ ᱠᱟᱱᱟ ᱱᱚᱸᱰᱮ ᱫᱚ᱾ ᱢᱟ ᱵᱮᱴᱟ, ᱟᱫᱚ ᱪᱮᱫ ᱟᱸᱡᱚᱢᱟᱭ? ᱱᱚᱸᱰᱮ ᱫᱚ ᱫᱟᱜ ᱜᱟᱰᱟ᱾ ᱥᱟᱯᱷᱟᱭᱟᱭ ᱜᱮ, ᱡᱚᱢ ᱴᱷᱤᱠ ᱠᱟᱫᱟᱭ ᱱᱤᱛᱚᱜ ᱫᱚ᱾ ᱫᱟᱠᱟ ᱠᱚᱢᱟᱭ ᱡᱚᱢ ᱠᱮᱫ᱾ ᱦᱮᱸ? ᱧᱮᱞ ᱛᱟᱞᱮ ᱯᱮ ᱜᱟᱛᱮ ᱠᱚ᱾ ᱦᱟᱱᱮ ᱧᱮᱞ ᱛᱟᱞᱮ ᱯᱮ, ᱦᱟᱱᱮ ᱧᱮᱞ ᱛᱟᱞᱮ ᱯᱮ, ᱧᱮᱞ ᱛᱟᱞᱮ ᱯᱮ, ᱢᱟᱸᱫᱟ ᱨᱮ ᱜᱚᱢ ᱵᱤᱞᱤ᱾ ᱢᱟᱸᱫᱟ ᱨᱮ ᱜᱚᱢᱮ ᱵᱟᱹᱠᱩᱜ ᱫᱟ, ᱦᱟᱱᱮ ᱡᱚᱢ ᱦᱚᱸ ᱵᱟᱹᱧ ᱡᱚᱢ ᱫᱟᱲᱮᱭᱟᱜ ᱠᱟᱱᱟ, ᱵᱤᱴᱤᱧ ᱦᱮᱣ ᱠᱟᱫᱮ ᱛᱮ᱾ ᱚᱱᱟ ᱵᱟᱹᱧ ᱡᱚᱢ ᱫᱟᱲᱮᱭᱟᱜ ᱠᱟᱱᱟ᱾ ᱟᱫᱚ ᱱᱚᱣᱟ ᱫᱚ ᱢᱟᱸᱫᱟᱨᱜᱚᱢ ᱵᱤᱞᱤ ᱠᱟᱱ ᱛᱟᱞᱮᱭᱟ᱾ ᱮᱱᱦᱚᱸ ᱮᱱᱟᱱ ᱯᱮᱲᱟ ᱦᱚᱲ ᱟᱭᱢᱟ ᱠᱚ ᱤᱫᱤ ᱠᱮᱫ ᱛᱟᱞᱮᱭᱟ, ᱟᱭᱢᱟ ᱢᱤᱫ ᱡᱷᱚᱞᱟ ᱠᱚ ᱤᱫᱤ ᱠᱮᱫ ᱛᱟᱞᱮᱭᱟ᱾ ᱟᱨ ᱦᱟᱱᱮ ᱵᱟᱠᱚ ᱛᱤᱭᱟᱹᱜ ᱫᱟ, ᱡᱚ ᱠᱟᱱᱟ᱾ ᱟᱭᱢᱟ ᱜᱮ ᱡᱚ ᱛᱟᱦᱮᱸ ᱠᱟᱱᱟ, ᱯᱩᱨᱟᱹ ᱡᱚ ᱦᱚᱸ ᱦᱟᱹᱨᱭᱟᱹᱲ ᱧᱚᱜ ᱦᱚᱸᱜᱼᱚ ᱱᱚᱝᱠᱟ ᱛᱮ ᱡᱚ ᱢᱮᱱᱟᱜ ᱜᱮᱭᱟ᱾ ᱟᱫᱚ ᱩᱱᱟᱹᱜ ᱢᱚᱡᱽ ᱵᱟᱝ ᱧᱮᱞ ᱴᱷᱤᱠᱚᱜ ᱠᱟᱱᱟ, ᱦᱚᱸᱜᱼᱚ ᱱᱚᱝᱠᱟ ᱛᱮ ᱡᱚ ᱦᱮᱱᱟᱜ ᱜᱮᱭᱟ᱾ ᱦᱚᱸᱜᱼᱚ ᱚᱸᱰᱮ ᱞᱟᱦᱟ, ᱦᱚᱸᱜᱼᱚ ᱚᱸᱰᱮ ᱵᱟᱝ, ᱚᱸᱰᱮ ᱢᱤᱫᱴᱮᱡ ᱴᱩᱢᱠᱩᱨ ᱟᱠᱟᱱ᱾ ᱦᱚᱸᱜᱼᱚ ᱱᱚᱸᱰᱮ ᱢᱤᱫᱴᱮᱡ᱾ ᱦᱚᱸᱜᱼᱚ ᱱᱚᱸᱰᱮ᱾ ᱦᱟᱱᱮ ᱦᱟᱸᱰᱮ ᱵᱷᱤ ᱦᱮ᱾ ᱟᱨᱚ ᱢᱮᱱᱟᱜ ᱜᱮᱭᱟ᱾ ᱣᱟᱦᱟᱸ, ᱮ ᱣᱟᱣ᱾ ᱩᱫᱷᱟᱨ ᱵᱷᱤ ᱦᱮ, ᱦᱟᱱᱟ ᱨᱮᱦᱚᱸ ᱢᱮᱱᱟᱜ ᱜᱮᱭᱟ ᱡᱚ᱾ ᱟᱫᱚ ᱞᱮ ᱪᱟᱞᱟᱜᱼᱟ ᱛᱤᱦᱤᱧ ᱫᱚ, ᱟᱫᱚ ᱞᱮ ᱵᱟᱹᱠᱩᱵ ᱛᱤᱭᱟᱹᱜ ᱫᱟ᱾ ᱟᱨ ᱵᱤᱴᱤ ᱫᱚ ᱱᱚᱰᱮ ᱦᱮᱡ ᱠᱟᱛᱮ ᱛᱷᱚᱲᱟ ᱨᱩᱣᱟᱹᱧᱮᱱ ᱛᱟᱞᱮᱭᱟ᱾ ᱟᱨ ᱱᱤᱝᱠᱟ ᱵᱟᱝ ᱵᱟᱹᱠᱩᱵᱚᱜ ᱠᱟᱱᱟ᱾ ᱛᱚ ᱦᱟᱭ ᱜᱟᱛᱮ ᱠᱚ, ᱡᱚᱦᱟᱨ ᱜᱮ, ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱞᱮ ᱫᱚ ᱢᱚᱡᱽ ᱫᱚ ᱵᱟᱹᱱᱩᱜ ᱞᱮᱭᱟ᱾ ᱱᱩᱠᱤᱱ ᱵᱟᱹᱵᱩ ᱟᱨ ᱵᱤᱴᱤ ᱛᱟᱹᱠᱤᱱ ᱜᱮ ᱠᱷᱩᱜ ᱢᱟᱸᱫᱟ ᱵᱟᱝ ᱪᱟᱵᱟᱜ ᱠᱟᱱ ᱛᱟᱹᱠᱤᱱᱟ᱾ ᱟᱭᱢᱟ ᱫᱤᱱ ᱠᱷᱚᱱ ᱱᱩᱠᱤᱱ ᱫᱚ ᱢᱤᱫ ᱨᱚᱠᱚᱢ ᱦᱟᱱᱛᱮ ᱱᱟᱛᱮ ᱞᱮ ᱫᱟᱬᱟ ᱵᱟᱲᱟ ᱠᱟᱱᱟ ᱛᱚ᱾ ᱫᱩᱢᱠᱟ ᱠᱚᱨᱮ ᱠᱷᱚᱱ ᱢᱟᱸᱫᱟ ᱵᱟᱹᱵᱩᱣᱟᱜ ᱫᱚ ᱵᱟᱝ ᱪᱟᱵᱟᱣ ᱟᱠᱟᱱ ᱛᱟᱭᱟ᱾ ᱟᱨ ᱵᱤᱴᱤ ᱦᱚᱸ ᱱᱚᱰᱮ ᱦᱮᱡ ᱠᱟᱛᱮ ᱜᱮ ᱢᱚᱡᱽ ᱜᱮᱞᱮ ᱦᱮᱡ ᱮᱱᱟ᱾ ᱵᱤᱴᱤ ᱨᱩᱣᱟᱹ ᱛᱟᱦᱮᱸ ᱠᱚᱜ ᱠᱷᱟᱡ ᱫᱚ ᱵᱟᱞᱮ ᱦᱮᱡ ᱠᱚᱜᱼᱟ᱾ ᱟᱨ ᱵᱤᱴᱤᱭᱟᱜ ᱨᱩᱣᱟᱹ ᱤᱭᱟᱹ ᱛᱮᱜᱮ ᱟᱡ ᱫᱤᱫᱤ ᱦᱚᱸᱭ ᱪᱟᱞᱟᱣ ᱞᱮᱱᱟ᱾ ᱱᱩᱭ ᱜᱷᱟᱱᱮ ᱜᱷᱟᱱᱮ ᱢᱤᱫ ᱜᱷᱟᱹᱲᱤ ᱜᱷᱟᱹᱲᱤ ᱛᱮ ᱵᱤᱴᱤ ᱰᱩᱵᱞᱟᱹᱣ ᱫᱟ, ᱟᱞᱚᱢ ᱚᱱᱠᱟᱭᱟ ᱵᱮᱴᱟ᱾ ᱟᱫᱚ ᱱᱚᱰᱮ ᱦᱮᱡ ᱠᱟᱛᱮ ᱜᱮ ᱟᱹᱭᱩᱵ ᱚᱠᱟ ᱦᱤᱞᱳᱜ ᱞᱮ ᱦᱮᱡ ᱮᱱᱟ, ᱮᱱ ᱦᱤᱞᱳᱜ ᱟᱹᱭᱩᱵ ᱠᱷᱚᱡ ᱜᱮ ᱢᱟᱸᱫᱟᱜ ᱠᱟᱱᱟᱭ ᱟᱨ ᱠᱷᱩᱜ ᱧᱟᱢ ᱠᱮᱫᱮᱭᱟ᱾ ᱟᱫᱚ ᱢᱟᱸᱫᱟᱨᱜᱚᱢ ᱵᱤᱞᱤ ᱛᱷᱚᱲᱟ ᱜᱟᱱ ᱞᱮ ᱤᱫᱤ ᱛᱚᱨᱟᱭᱟ᱾ ᱟᱨ ᱱᱚᱜᱼᱚᱭ ᱛᱟᱞᱮ ᱢᱟᱸᱫᱟᱨᱜᱚᱢ ᱱᱮᱥ ᱵᱚᱞᱮ ᱚᱱᱠᱟ ᱵᱟᱝ ᱡᱚ ᱞᱮᱱ ᱛᱟᱞᱮᱭᱟ ᱵᱟᱝ, ᱠᱷᱟᱱ ᱱᱤᱭᱟᱹ ᱢᱟᱸᱫᱟᱨᱜᱚᱢ ᱡᱚᱢ ᱛᱮ ᱵᱟᱝ ᱥᱩᱭ ᱩᱛᱟᱹᱨ ᱦᱚᱪᱚᱜᱼᱟ᱾ ᱩᱱᱟᱹᱜ ᱠᱟᱡᱟᱠ ᱡᱚ᱾ ᱟᱨ ᱦᱟᱸᱰᱮ ᱢᱤᱫᱴᱮᱡ ᱯᱷᱮᱰ ᱨᱮ ᱟᱠᱟᱣ ᱟᱠᱟᱱ᱾ ᱟᱨ ᱱᱚᱜᱼᱚᱭ ᱱᱚᱣᱟᱴᱟᱜ ᱨᱮᱱᱟᱜ᱾ ᱟᱨ ᱮᱱᱟᱱ ᱟᱢ ᱜᱚᱜᱚ ᱵᱟᱭ ᱠᱩᱞ ᱪᱟᱵᱟᱣᱟᱜ ᱠᱤᱱᱟ᱾ ᱚᱱᱟ ᱠᱚᱵᱚᱱ ᱛᱚᱨᱟᱭᱟ, ᱦᱮᱸ? ᱫᱤᱫᱤ᱾ ᱦᱚᱸᱜᱼᱚᱭ ᱱᱚᱰᱮ᱾ ᱥᱟᱲ ᱠᱟᱱᱟ? ᱦᱚᱸᱜᱼᱚᱭ ᱱᱤᱭᱟᱹ ᱵᱤᱞᱤ ᱠᱟᱱ ᱜᱟᱛᱮ ᱠᱚ᱾ ᱵᱷᱚᱨᱟᱣ ᱦᱟᱛᱟᱲ ᱠᱟᱜ ᱢᱮ᱾ ᱥᱮᱱ ᱠᱟᱛᱮ ᱦᱟᱸᱜ ᱵᱚᱱ ᱤᱭᱟᱹᱭᱟ᱾ ᱦᱮᱸ, ᱦᱮᱸ, ᱰᱚᱜᱚᱜ ᱠᱟᱱᱟ ᱫᱤᱫᱤ ᱠᱚᱫᱚ᱾ ᱟᱨ ᱛᱤᱦᱤᱧ ᱫᱚᱞᱮ ᱪᱟᱞᱟᱜ ᱠᱟᱱᱟ, ᱛᱤᱦᱤᱧ ᱫᱚᱞᱮ ᱪᱟᱞᱟᱜ ᱠᱟᱱᱟ ᱜᱟᱛᱮ ᱠᱚ ᱜᱚᱰᱰᱟ ᱛᱮ᱾ ᱟᱨ ᱟᱨᱦᱚᱸ ᱱᱟᱦᱟᱜ ᱚᱱᱠᱟ ᱜᱮᱞᱮ ᱦᱤᱡᱩᱜᱼᱟ᱾ ᱱᱤᱛᱚᱜ ᱛᱤᱥ ᱞᱮ ᱦᱤᱡᱩᱜᱼᱟ? ᱚᱠᱟ ᱵᱮᱲᱮ? ᱦᱮᱸ ᱵᱮᱴᱟ᱾ ᱟᱨ ᱪᱚᱞᱚ ᱛᱚᱵᱮ, ᱱᱤᱛ ᱞᱮ ᱪᱟᱞᱟᱜ ᱠᱟᱱᱟ᱾ ᱟᱨ ᱱᱚᱛᱮ ᱫᱚ ᱱᱮᱴᱣᱟᱨᱠ ᱨᱮᱭᱟᱜ ᱟᱹᱰᱤ ᱫᱤᱠᱠᱟᱛ ᱜᱮᱭᱟ, ᱚᱱᱟᱛᱮ ᱵᱞᱚᱜ ᱠᱚᱦᱚᱸ ᱵᱟᱹᱧ ᱟᱯᱞᱳᱰ ᱫᱟᱲᱮᱭᱟᱜ ᱠᱟᱱᱟ᱾ ᱱᱚᱰᱮ ᱦᱮᱡ ᱠᱟᱛᱮ ᱢᱤᱫ ᱫᱤᱱ ᱤᱧ ᱟᱯᱞᱳᱰ ᱞᱮᱫᱟ, ᱛᱚ ᱟᱹᱰᱤ ᱴᱟᱭᱤᱢ ᱞᱟᱜᱟᱣᱱᱟ, ᱢᱚᱛᱞᱚᱵ ᱫᱤᱱ ᱚᱠᱟ ᱦᱤᱞᱳᱜ ᱞᱮ ᱦᱮᱡ ᱮᱱᱟ, ᱩᱱ ᱠᱷᱚᱱ ᱤᱧ ᱟᱯᱞᱳᱰ ᱠᱟᱱᱟ᱾ ᱛᱚᱵᱮ ᱜᱚᱴᱟ ᱧᱤᱫᱟᱹ ᱵᱷᱳᱨ ᱛᱮ ᱟᱯᱞᱳᱰ ᱮᱱᱟ ᱡᱟᱹᱱᱤᱡ, ᱥᱮ ᱚᱱᱟ ᱦᱚᱸ ᱚᱠᱟ ᱵᱟᱲᱮ ᱪᱮᱫ ᱞᱮᱠᱟ ᱪᱚ, ᱛᱚ ᱚᱱᱟᱨᱮ ᱵᱷᱤᱭᱩ ᱜᱮ ᱵᱟᱹᱱᱩᱜᱼᱟ᱾ ᱟᱨ ᱛᱮᱦᱮᱧ ᱫᱚᱞᱮ ᱪᱟᱞᱟᱜ ᱠᱟᱱᱟ ᱛᱚᱵᱮ ᱜᱟᱛᱮ ᱠᱚ, ᱰᱟᱹᱵᱽᱨᱟᱹ ᱥᱟᱯᱷᱟᱭᱱᱟᱹᱧ ᱤᱧ ᱫᱚ, ᱵᱤᱴᱤ ᱫᱚ ᱠᱷᱟᱹᱞᱤ ᱢᱮᱫᱦᱟᱧ ᱟᱵ ᱠᱮᱫᱮ ᱜᱮ ᱱᱟᱦᱟᱜ᱾ ᱟᱨ ᱞᱮ ᱪᱟᱞᱟᱜᱼᱟ, ᱛᱚ ᱫᱟᱠᱟ ᱦᱚᱸ ᱟᱹᱣᱨᱤ ᱞᱮ ᱡᱚᱢᱟ, ᱫᱟᱠᱟ ᱞᱮ ᱡᱚᱢᱟ᱾ ᱦᱚᱸᱜᱼᱚᱭ ᱱᱤᱭᱟᱹ ᱠᱚᱨᱮ ᱫᱚ ᱮᱠᱮᱱ ᱦᱟᱱᱮ ᱦᱟᱱᱠᱟ ᱦᱟᱱᱮ ᱦᱟᱸᱰᱮ ᱢᱟᱫᱟᱨᱜᱚᱢ ᱫᱟᱨᱮ ᱢᱮᱱᱟᱜᱼᱟ᱾ ᱟᱨ ᱚᱱᱮ ᱢᱟᱫᱟᱨᱜᱚᱢ ᱦᱟᱱᱮ ᱦᱟᱸᱰᱮ ᱵᱷᱤᱸᱫᱟᱹᱲᱮᱱ ᱛᱟᱞᱮ ᱢᱤᱫᱴᱮᱡ ᱢᱟ᱾ ᱦᱟᱱᱮ ᱱᱤᱭᱟᱹ ᱠᱚᱨᱮᱱᱟᱜ ᱫᱟᱨᱮ ᱨᱮᱜᱮᱢ ᱡᱚᱢ ᱛᱷᱟᱠᱟᱜᱼᱟ᱾ ᱦᱚᱸᱜᱼᱚᱭ ᱚᱸᱰᱮ ᱢᱤᱫᱴᱮᱡ ᱡᱚ ᱛᱮ ᱵᱷᱤᱸᱫᱟᱹᱲ ᱮᱱᱟ᱾ ᱦᱚᱸᱜᱼᱚ ᱱᱚᱝᱠᱟᱛᱮ ᱦᱟᱱᱮ ᱦᱟᱸᱰᱮ᱾ ᱢᱟᱱᱫᱟᱨ ᱦᱚᱸ ᱵᱤᱱ ᱛᱤᱭᱟᱹᱜ ᱫᱟ᱾ ᱚᱠᱚᱭ ᱪᱟᱞᱟᱜᱼᱟ ᱤᱱᱟᱹ ᱮᱢᱟᱨᱡᱮᱱᱥᱤ ᱨᱮ? ᱵᱟᱹᱵᱩ ᱫᱚ ᱦᱮᱡ ᱛᱚᱨᱟ ᱚᱸᱰᱮ ᱫᱩᱲᱩᱵ ᱮᱱᱟ, ᱜᱟᱹᱰᱤ ᱨᱮ ᱠᱟᱡᱟᱠ ᱮ ᱠᱷᱩᱜ ᱟᱹᱜᱩ ᱠᱮᱫ ᱛᱟᱞᱮᱭᱟ᱾ ᱟᱨ ᱚᱸᱰᱮ ᱥᱟᱢᱟᱱ ᱛᱟᱞᱮ, ᱚᱸᱰᱮ ᱵᱤᱴᱤ ᱛᱟᱞᱮ ᱦᱮᱡ ᱨᱟᱸᱜᱟ ᱪᱟᱵᱟᱭᱮᱱᱟᱞᱮ᱾ ᱦᱮᱡ ᱛᱤᱭᱟᱹᱜ ᱠᱮᱫᱟᱞᱮ᱾ ᱩᱱᱤ ᱫᱚᱭ ᱠᱷᱩᱫᱟᱹᱣ ᱫᱤ ᱠᱟᱱᱟ ᱟᱡ ᱫᱤᱫᱤ᱾ ᱩᱱᱤ ᱧᱮᱞᱮ, ᱩᱱᱤ ᱧᱮᱞᱮ᱾ ᱟᱡ ᱫᱤᱫᱤ ᱠᱷᱩᱫᱟᱹᱣ ᱫᱤᱫᱤ ᱠᱟᱱᱟ᱾ ᱪᱤᱪᱤ ᱠᱤ ᱦᱮ, ᱴᱩ, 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 ᱴᱩ᱾ ᱛᱚᱵᱮ ᱜᱟᱛᱮ ᱠᱚ, ᱱᱤᱛᱚᱜ ᱫᱚ ᱟᱞᱮ ᱦᱮᱡ ᱥᱮᱴᱮᱨ ᱱᱟᱞᱮ ᱜᱚᱰᱟ ᱛᱮ᱾ ᱟᱨ ᱵᱟᱹᱜᱤ ᱦᱚᱴᱚᱣᱟᱜ ᱠᱚᱣᱟᱞᱮ ᱫᱟᱭᱟ ᱜᱮ ᱚᱲᱟᱜ ᱨᱮ᱾ ᱟᱨ ᱟᱪᱠᱟ ᱞᱮ ᱜᱚᱴᱟᱭᱮᱫᱟ, ᱛᱮᱦᱮᱧ ᱦᱤᱡᱩᱜ ᱫᱚ ᱵᱟᱝ ᱛᱟᱦᱮᱸ ᱠᱟᱱ ᱛᱟᱞᱮᱭᱟ᱾ ᱟᱫᱚ ᱵᱟᱹᱵᱩ ᱛᱟᱹᱠᱤᱱ ᱢᱚᱛᱞᱚᱵ ᱡᱟᱹᱥᱛᱤ ᱜᱮ ᱨᱩᱣᱟᱹ ᱠᱚ ᱪᱮᱫ ᱠᱚ ᱰᱷᱮᱨᱚᱜ ᱠᱟᱱ ᱛᱟᱹᱠᱤᱱ ᱞᱮᱠᱟᱧ ᱟᱹᱭᱠᱟᱹᱣ ᱫᱟ᱾ ᱟᱨ ᱚᱸᱰᱮ ᱠᱷᱚᱡ ᱰᱟᱠᱴᱚᱨ ᱴᱷᱮᱡ ᱪᱟᱞᱟᱜ ᱛᱷᱚᱲᱟ ᱡᱤᱞᱤᱧ ᱧᱚᱜ ᱜᱮᱭᱟ, ᱟᱨ ᱚᱸᱰᱮ ᱫᱚ ᱥᱩᱨ ᱨᱮᱜᱮ ᱢᱮᱱᱟᱜᱼᱟ᱾ ᱟᱫᱚ ᱚᱱᱟ ᱛᱮᱞᱮ ᱜᱚᱴᱟ ᱜᱚᱞ ᱠᱮᱫᱟ, ᱦᱮᱡ ᱱᱟᱞᱮ᱾ ᱟᱨ ᱵᱟᱹᱵᱩ ᱫᱚ ᱟᱹᱰᱤ ᱠᱚᱥᱴᱚ ᱦᱮᱡ ᱮᱱ ᱛᱟᱞᱮᱭᱟ ᱛᱤᱦᱤᱧ ᱫᱚ ᱜᱟᱛᱮ ᱠᱚ, ᱚᱱᱛᱮᱱᱟᱜ ᱨᱳᱰ ᱯᱩᱨᱟᱹ ᱵᱟᱹᱲᱤᱡ ᱜᱮᱭᱟ ᱥᱮ, ᱫᱟᱢᱯᱚᱨ ᱫᱟᱢᱯᱚᱨ ᱛᱮ ᱯᱩᱨᱟᱹ ᱠᱟᱹᱯ ᱪᱟᱵᱟᱣ ᱠᱟᱱᱟ᱾ ᱢᱟᱸᱫᱟ ᱟᱨ ᱢᱟᱸᱫᱟ ᱨᱮ ᱛᱟᱦᱮᱸ ᱠᱟᱱᱟ ᱟᱭᱢᱟ ᱫᱤᱱ ᱠᱷᱚᱱ, ᱫᱩᱢᱠᱟ ᱨᱮᱞᱮ ᱛᱟᱦᱮᱸ ᱠᱟᱱ ᱩᱱ ᱠᱷᱚᱱ᱾ ᱛᱚ ᱟᱹᱰᱤ ᱠᱚᱥᱴᱚ, ᱟᱹᱰᱤ ᱫᱟᱭᱟᱧ ᱧᱮᱞ ᱠᱮᱫᱮᱭᱟ, ᱯᱩᱨᱟᱹ ᱠᱷᱩᱜ ᱠᱚᱛᱮ ᱯᱩᱨᱟᱹ ᱠᱟᱹᱯ ᱮᱠᱫᱚᱢ ᱵᱟᱠᱚ ᱢᱮᱱᱟ ᱠᱷᱩᱜ ᱠᱷᱩᱜ ᱛᱮ᱾ ᱛᱚ ᱠᱷᱩᱜ ᱫᱚᱭᱚ ᱩᱛᱟᱹᱨᱚᱜ ᱠᱟᱱᱟ᱾ ᱟᱫᱚ ᱱᱤᱛᱚᱜ ᱢᱟ ᱟᱹᱭᱩᱵ ᱵᱮᱞᱟᱭᱮᱱᱟ, ᱛᱚ ᱰᱟᱠᱴᱚᱨ ᱠᱚᱦᱚᱸ ᱱᱤᱛᱚᱜ ᱢᱟ ᱥᱤᱫᱷᱟᱹ ᱥᱟᱹᱨᱫᱤ, ᱢᱚᱛᱞᱚᱵ ᱪᱮᱫ ᱮᱢ ᱢᱮᱛᱟᱜᱼᱟ, ᱠᱷᱟᱹᱞᱤ ᱠᱷᱩᱜ ᱱᱟᱛᱮ ᱢᱚᱛᱞᱚᱵ ᱠᱟᱹᱯ ᱡᱟᱢᱟᱣ ᱟᱠᱟᱱ ᱛᱟᱭᱟ, ᱠᱟᱹᱯ ᱩᱰᱩᱠᱚᱜ ᱠᱟᱱ ᱛᱟᱭᱟ ᱟᱹᱰᱤ ᱡᱟᱹᱥᱛᱤ᱾ ᱟᱫᱚ ᱱᱤᱛᱚᱜ ᱢᱟ ᱰᱟᱠᱴᱚᱨ ᱢᱟ ᱵᱟᱠᱚ ᱦᱤᱡᱩᱜ, ᱜᱟᱯᱟ ᱱᱟᱦᱟᱜ ᱢᱟᱞᱮᱧ ᱦᱤᱡᱩᱜ ᱜᱮᱭᱟ ᱠᱚ, 7 ᱵᱟᱡᱮ ᱠᱚ ᱫᱩᱲᱩᱵᱼᱟ᱾ ᱟᱫᱚ ᱡᱟᱹᱥᱛᱤ ᱟᱨ ᱥᱮ ᱨᱟᱱ ᱢᱮᱱᱟᱜ ᱛᱟᱭ ᱜᱮᱭᱟ᱾ ᱵᱤᱴᱤ ᱦᱚᱸ ᱠᱟᱡᱟᱠ ᱚᱸᱰᱮ ᱨᱩᱣᱟᱹᱭᱮᱱᱟ, ᱯᱟᱹᱴᱤ ᱦᱚᱪᱚ ᱠᱮᱫᱮᱭᱟᱞᱮ ᱵᱟᱨ ᱥᱩᱭ᱾ ᱱᱩᱠᱤᱱ ᱜᱮᱠᱤᱱ ᱤᱫᱤ ᱠᱮᱫᱮᱭᱟ, ᱡᱚᱡᱚ ᱴᱟᱺᱰᱤ ᱰᱟᱠᱴᱚᱨ ᱴᱷᱮᱡ ᱠᱤᱱ ᱤᱫᱤ ᱠᱮᱫᱮᱭᱟ᱾ ᱟᱨ ᱛᱚ ᱱᱤᱛᱚᱜ ᱰᱟᱠᱴᱚᱨ ᱴᱷᱮᱡ ᱫᱚ ᱥᱤᱠᱟᱣᱤᱧ ᱵᱩᱨᱥᱤᱧ ᱞᱟᱜᱟᱣᱟ ᱱᱟᱦᱟᱜ, ᱜᱩᱸᱭᱴᱷᱟ ᱢᱮᱱᱟᱜ ᱜᱮᱭᱟ᱾ ᱵᱤᱴᱤ ᱦᱩᱭ ᱡᱚᱠᱷᱟᱡ ᱨᱮᱱᱟᱜ ᱵᱩᱨᱥᱤ ᱜᱩᱸᱭᱴᱷᱟ ᱥᱟᱨᱮᱡ ᱠᱟᱱᱟ, ᱚᱱᱟ ᱠᱚ ᱥᱮᱸᱜᱮᱞᱤᱧ ᱞᱟᱜᱟᱣᱟ ᱟᱨ ᱵᱟᱹᱵᱩᱧ ᱥᱤᱠᱟᱣᱮᱭᱟ, ᱵᱤᱴᱤ ᱦᱚᱸᱧ ᱥᱤᱠᱟᱣᱮᱭᱟ ᱥᱩᱱᱩᱢ ᱛᱮ᱾ ᱟᱨ ᱪᱚᱞᱚ ᱴᱷᱤᱠ ᱜᱮᱭᱟ, ᱱᱮᱜᱼᱮ ᱱᱤᱝᱠᱟ ᱜᱮ ᱦᱩᱭᱱᱟ᱾ ᱦᱮᱡ ᱵᱟᱹᱲᱛᱤᱭᱮᱫ ᱠᱮᱫᱟᱞᱮ᱾ ᱟᱨ ᱢᱟᱱᱫᱟᱨᱜᱚᱢ ᱵᱤᱞᱤ ᱠᱚ ᱟᱭᱢᱟ ᱞᱮ ᱟᱹᱜᱩ ᱟᱠᱟᱫᱼᱟ᱾ ᱧᱮᱞᱟᱯᱮ ᱢᱟᱱᱫᱟᱨᱜᱚᱢ ᱵᱤᱞᱤ ᱧᱮᱞ ᱦᱚᱪᱚ ᱯᱮᱭᱟ᱾ ᱱᱚᱣᱟ ᱫᱚ ᱵᱟᱹᱵᱩᱭ ᱠᱷᱩᱜ ᱠᱮᱫᱟ, ᱚᱱᱟᱞᱮ ᱩᱰᱩᱠ ᱟᱠᱟᱫᱼᱟ, ᱚᱱᱟ ᱤᱭᱟᱹ ᱠᱟᱱᱟ ᱚᱱᱟ ᱫᱚ᱾ ᱱᱚᱣᱟ ᱫᱚ ᱠᱚᱸᱰᱷᱟ ᱞᱮ ᱟᱹᱜᱩ ᱠᱮᱫᱟ ᱜᱟᱛᱮ ᱠᱚ᱾ ᱜᱟᱛᱮ ᱠᱚ, ᱱᱚᱣᱟ ᱫᱚ ᱠᱚᱸᱰᱷᱟ ᱠᱟᱱᱟ᱾ ᱟᱨ ᱠᱚᱸᱰᱷᱟ ᱠᱚ ᱢᱮᱱᱟᱜᱼᱟ ᱚᱲᱟᱜ ᱨᱮ, ᱟᱹᱰᱤ ᱟᱭᱢᱟ ᱠᱚᱸᱰᱷᱟ ᱠᱚ ᱢᱮᱱᱟᱜᱼᱟ᱾ ᱪᱮᱫ ᱛᱮ, ᱱᱚᱣᱟ ᱫᱚ ᱠᱚᱸᱰᱷᱟ ᱢᱮᱱᱟᱜᱼᱟ ᱜᱟᱛᱮ ᱠᱚ᱾ ᱱᱚᱣᱟ ᱫᱚ ᱠᱚᱸᱰᱷᱟ ᱞᱮ ᱟᱹᱜᱩ ᱟᱠᱟᱫᱼᱟ, ᱱᱚᱜᱼᱚᱭ ᱦᱟᱱᱮ᱾ ᱦᱟᱱᱮ, ᱦᱟᱱᱮ ᱫᱚ ᱠᱚᱸᱰᱷᱟ ᱞᱮ ᱟᱹᱜᱩ ᱟᱠᱟᱫᱼᱟ᱾ ᱟᱨ ᱱᱚᱣᱟ ᱨᱮᱫᱚ ᱪᱮᱫ ᱞᱮ ᱵᱷᱚᱨᱟᱣ ᱟᱠᱟᱫᱼᱟ, ᱧᱮᱞ ᱯᱮ, ᱮᱠᱮᱱ ᱢᱟᱱᱫᱟᱨᱜᱚᱢ ᱵᱤᱞᱤ ᱠᱟᱱᱟ ᱜᱟᱛᱮ ᱠᱚ᱾ ᱦᱚᱸᱜᱼᱚ ᱱᱤᱭᱟᱹ ᱯᱞᱟᱥᱴᱤᱠ ᱨᱮᱦᱚᱸ ᱢᱟᱱᱫᱟᱨᱜᱚᱢ ᱠᱟᱱᱟ, ᱯᱩᱨᱟᱹ ᱩᱰᱩᱠ ᱠᱟᱛᱮ ᱤᱧ ᱧᱮᱞ ᱦᱚᱪᱚ ᱯᱮᱭᱟ ᱱᱟᱦᱟᱜ᱾ ᱱᱚᱜᱼᱚᱭ ᱧᱮᱞ ᱯᱮ ᱜᱟᱛᱮ ᱠᱚ, ᱱᱚᱜᱼᱚᱭ ᱱᱚᱣᱟ ᱡᱷᱚᱞᱟ ᱨᱮ, ᱱᱚᱜᱼᱚᱭ ᱱᱚᱣᱟ ᱡᱷᱚᱞᱟ ᱨᱮ ᱯᱮᱨᱮᱡ ᱢᱟᱱᱫᱟᱨᱜᱚᱢ ᱵᱤᱞᱤ ᱞᱮ ᱟᱹᱜᱩ ᱠᱮᱫᱟ ᱜᱟᱛᱮ ᱠᱚ᱾ ᱱᱚᱜᱼᱚᱭ ᱧᱮᱞ ᱯᱮ ᱦᱟᱱᱮ, ᱟᱨ ᱱᱚᱣᱟ ᱯᱞᱟᱥᱴᱤᱠ ᱨᱮᱦᱚᱸ ᱢᱟᱱᱫᱟᱨᱜᱚᱢ ᱠᱟᱱᱟ᱾ ᱱᱚᱜᱼᱚᱭ, ᱦᱮᱸ ᱵᱤᱴᱤ, ᱟᱭᱢᱟ ᱰᱷᱮᱨ ᱢᱟᱱᱫᱟᱨᱜᱚᱢ ᱵᱤᱞᱤ ᱞᱮ ᱟᱹᱜᱩ ᱠᱮᱫᱟ᱾ ᱴᱷᱤᱠ ᱜᱮᱭᱟ ᱛᱚᱵᱮ ᱜᱟᱛᱮ ᱠᱚ, ᱵᱷᱤᱰᱤᱭᱳ ᱱᱮᱜᱼᱮ ᱱᱤᱝᱠᱟ ᱜᱮ ᱛᱟᱦᱮᱸ ᱵᱟᱲᱟᱭᱮᱱᱟ ᱱᱟᱦᱟᱜ᱾ ᱱᱤᱛᱚᱜ ᱫᱚ ᱢᱩᱪᱟᱹᱫᱮᱫ ᱠᱟᱱᱟᱞᱮ᱾ ᱠᱟᱹᱢᱤ ᱵᱟᱲᱟᱭᱟᱞᱮ, ᱦᱮᱡ ᱥᱮᱴᱮᱨ ᱱᱟᱞᱮ, ᱪᱟ ᱠᱚᱞᱮ ᱞᱚᱞᱚᱭᱟ, ᱵᱤᱴᱤ ᱪᱷᱤᱪᱤ ᱠᱮᱫ ᱛᱟᱞᱮᱭᱟ, ᱫᱟᱜ ᱞᱮ ᱪᱚᱸᱫᱟ ᱟᱠᱟᱫᱼᱟ ᱜᱮᱥ ᱨᱮ, ᱦᱟᱱᱮ ᱦᱟᱸᱰᱮ ᱜᱮᱥ ᱨᱮ ᱫᱟᱜ ᱞᱮ ᱪᱚᱸᱫᱟ ᱟᱠᱟᱫᱼᱟ, ᱟᱨ ᱞᱟᱭᱤᱱ ᱵᱟᱹᱱᱩᱜᱼᱟ, ᱤᱱᱵᱷᱟᱨᱴᱟᱨ ᱠᱟᱱᱟ, ᱞᱟᱭᱤᱱ ᱵᱟᱹᱱᱩᱜ ᱛᱮ ᱚᱱᱟ ᱞᱟᱭᱤᱱ ᱛᱮ ᱞᱚᱞᱚ ᱦᱚᱸ ᱪᱤᱠᱟᱹ ᱞᱮ ᱞᱚᱞᱚᱭᱟ᱾ ᱴᱷᱤᱠ ᱜᱮᱭᱟ ᱛᱚᱵᱮ ᱜᱟᱛᱮ ᱠᱚ, ᱵᱷᱤᱰᱤᱭᱳ ᱱᱚᱸᱰᱮ ᱜᱮ ᱢᱩᱪᱟᱹᱫ ᱠᱟᱱᱟ, ᱟᱨ ᱤᱧ ᱟᱥᱟᱧ ᱫᱚᱦᱚ ᱠᱮᱫᱟ ᱤᱧᱟᱹᱜ ᱵᱞᱚᱜ ᱠᱚ ᱟᱯᱮ ᱯᱮ ᱠᱩᱥᱤᱭᱟᱜᱼᱟ, ᱛᱚ ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ, ᱥᱮᱭᱟᱨ ᱯᱮ, ᱟᱨ ᱪᱮᱱᱮᱞ ᱦᱚᱸ ᱱᱟᱣᱟ ᱜᱮᱯᱮ ᱧᱮᱞᱮᱫ ᱠᱷᱟᱡ, ᱢᱟᱨᱮ ᱜᱮᱯᱮ ᱧᱮᱞᱮᱫ ᱠᱷᱟᱡ ᱵᱟᱯᱮ ᱥᱟᱵᱥᱠᱨᱟᱭᱤᱵ ᱠᱟᱜ, ᱛᱚ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚᱵᱮ ᱟᱨ ᱱᱟᱣᱟ ᱵᱞᱚᱜ ᱨᱮᱵᱚᱱ ᱧᱟᱯᱟᱢᱟ᱾ ᱴᱷᱤᱠ ᱜᱮᱭᱟ ᱛᱚᱵᱮ ᱱᱚᱸᱰᱮ ᱜᱮ ᱵᱷᱤᱰᱤᱭᱳ ᱞᱮ ᱢᱩᱪᱟᱹᱫ ᱠᱟᱱᱟ᱾ ᱴᱷᱤᱠ ᱜᱮᱭᱟ ᱛᱚᱵᱮ ᱟᱹᱰᱤ ᱡᱚᱦᱟᱨ, ᱟᱹᱰᱤ ᱥᱟᱨᱦᱟᱣ᱾ ᱟᱨ ᱱᱤᱛᱚᱜ ᱫᱚ ᱟᱹᱭᱩᱵ ᱵᱮᱞᱟᱭᱮᱱᱟ, ᱟᱨ ᱛᱚ 4 ᱵᱟᱡᱮᱭᱮᱱᱟ᱾ ᱟᱫᱚ ᱦᱮᱸ ᱢᱟ ᱛᱚᱵᱮ ᱴᱷᱤᱠ ᱜᱮᱭᱟ, ᱵᱟᱭ ᱵᱟᱭ᱾ ᱴᱷᱤᱠ ᱜᱮᱭᱟ ᱛᱚᱵᱮ, ᱵᱟᱭ ᱵᱟᱭ᱾